ᱯᱟᱠᱷᱟ ᱠᱷᱚᱡ ᱧᱩᱨ ᱮᱱᱟ ᱟᱹᱨᱥᱤ, ᱛᱟᱨᱟᱲ ᱮᱱᱟ ᱛᱟᱞᱟᱨᱮ᱾ ᱫᱩᱞᱟᱹᱲ ᱨᱮ ᱢᱚᱱᱮᱢ ᱛᱚᱲᱟᱣ ᱛᱤᱧᱟᱹ, ᱚᱱᱟᱢ ᱞᱟᱹᱭ ᱠᱮᱭᱟ ᱞᱟᱦᱟᱨᱮ᱾ ᱮ ᱡᱤᱣᱤ, ᱤᱱᱟᱹᱜ ᱵᱷᱚᱨᱥᱟ ᱛᱤᱥ ᱦᱚᱸ ᱟᱞᱚᱢ ᱫᱚᱦᱚᱭᱟ᱾ ᱡᱚᱛᱚ ᱦᱚᱲᱟᱜ ᱟᱯᱱᱟ ᱟᱯᱱᱤ ᱫᱩᱱᱤᱭᱟᱹ ᱢᱮᱱᱟᱜᱼᱟ᱾ ᱛᱟᱲᱟᱢ ᱛᱮᱦᱚᱸ ᱱᱟᱯᱟᱭ ᱜᱮᱭᱟ ᱫᱩᱞᱟᱹᱲ ᱨᱮᱱᱟᱜ ᱰᱟᱦᱟᱨ᱾ ᱟᱢ ᱵᱟᱢ ᱧᱮᱞᱚᱜ ᱠᱟᱱᱟ, ᱦᱚᱲ ᱠᱚ ᱦᱤᱡᱩᱜ ᱠᱟᱱᱟ ᱦᱟᱡᱟᱨ᱾ ᱥᱚᱱᱟᱭ ᱨᱮᱸᱜᱮᱡ ᱜᱮᱭᱟ, ᱢᱮᱱᱠᱷᱟᱱ ᱫᱩᱞᱟᱹᱲ ᱛᱮᱫᱚᱭ ᱠᱤᱥᱟᱹᱬ ᱜᱮᱭᱟ᱾ ᱟᱹᱰᱤ ᱠᱷᱩᱥᱤ ᱛᱮᱭ ᱛᱟᱦᱮᱱᱟ ᱩᱱᱤ, ᱡᱟᱦᱟᱸᱭ ᱥᱚᱱᱟᱣᱟᱜ ᱫᱩᱞᱟᱹᱲᱮ ᱵᱩᱡᱷᱟᱹᱣ ᱠᱮᱭᱟ᱾ ᱩᱱᱠᱩ ᱦᱚᱲ ᱟᱹᱰᱤ ᱠᱷᱩᱥ ᱱᱟᱥᱤᱵ ᱠᱚ ᱦᱩᱭᱩᱜ ᱠᱟᱱᱟ, ᱡᱟᱦᱟᱸᱭ ᱩᱱᱤᱭᱟᱜ ᱫᱩᱞᱟᱹᱲ ᱨᱮ ᱢᱟᱱ ᱥᱚᱢᱢᱟᱱ ᱟᱨ ᱤᱡᱽᱡᱚᱛ ᱵᱟᱱᱟᱨᱮ ᱧᱟᱢᱮᱫ ᱠᱟᱱᱟ᱾ ᱵᱟᱦᱟ ᱮᱢ ᱠᱟᱛᱮ ᱫᱩᱞᱟᱹᱲ ᱵᱟᱝ ᱦᱩᱭᱩᱜ ᱠᱟᱱᱟ᱾ ᱫᱩᱞᱟᱹᱲ ᱥᱟᱹᱜᱟᱹᱭ ᱵᱟᱦᱟ ᱞᱮᱠᱟ ᱫᱚᱦᱚᱭ ᱢᱮ, ᱱᱚᱣᱟ ᱜᱮ ᱥᱟᱹᱨᱤ ᱫᱩᱞᱟᱹᱲ ᱠᱟᱱᱟ᱾ ᱟᱢ ᱥᱚᱪᱟᱣ ᱫᱟ ᱠᱤ ᱩᱱᱤ ᱫᱚᱭ ᱟᱢᱨᱮᱱ ᱠᱟᱱᱟ, ᱢᱮᱱᱠᱷᱟᱱ ᱩᱱᱤ ᱯᱟᱛᱟ ᱜᱮ ᱵᱟᱹᱱᱩᱜ ᱛᱟᱭᱟ ᱠᱤ ᱟᱢ ᱫᱚᱢ ᱩᱱᱤ ᱨᱮᱱ ᱠᱟᱱᱟ᱾ ᱜᱟᱹᱞᱛᱤ ᱩᱱᱤᱭᱟᱜ ᱫᱚ ᱵᱟᱝ ᱛᱟᱦᱮᱸ ᱠᱟᱱᱟ, ᱛᱷᱚᱲᱟ ᱜᱟᱹᱞᱛᱤ ᱤᱧᱟᱹᱜ ᱦᱚᱸ ᱛᱟᱦᱮᱸ ᱠᱟᱱᱟ᱾ ᱩᱱᱤ ᱢᱟ ᱤᱧ ᱨᱮ ᱫᱟᱭᱟ ᱠᱟᱛᱮ ᱮ ᱜᱟᱞᱢᱟᱨᱟᱜ ᱠᱟᱱ ᱛᱟᱦᱮᱱᱟ, ᱟᱨ ᱤᱧ ᱯᱟᱜᱽᱞᱟ ᱚᱱᱟ ᱜᱮ ᱫᱩᱞᱟᱹᱲᱤᱧ ᱢᱮᱛᱟᱜ ᱛᱟᱦᱮᱱᱟ᱾ ᱟᱜᱟᱨ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱡ, ᱞᱟᱭᱤᱠ ᱟᱨ ᱥᱮᱭᱟᱨ ᱛᱟᱵᱚᱱ ᱯᱮ, ᱟᱨ ᱱᱚᱣᱟ ᱤᱭᱩᱴᱤᱭᱩᱵ ᱪᱮᱱᱮᱞ ᱥᱳᱱᱟ ᱢᱤᱨᱩ ᱥᱟᱵᱥᱠᱨᱟᱭᱤᱵ ᱛᱟᱵᱚᱱ ᱯᱮ᱾